ᱤᱧ ᱫᱚ ᱱᱚᱣᱟ ᱵᱤᱭᱳ ᱟᱥᱮᱠᱟ ᱚᱯᱷᱤᱥ ᱠᱷᱚᱱ ᱜᱚᱢᱠᱮ ᱛᱟᱠᱚ ᱠᱚ ᱦᱮᱡ ᱟᱠᱟᱱᱟ, ᱛᱚ ᱚᱱᱟ ᱥᱟᱶᱛᱮ ᱟᱹᱞᱤᱧ ᱦᱚᱸᱞᱤᱧ ᱦᱮᱡ ᱟᱠᱟᱱᱟ ᱱᱚᱰᱮ ᱢᱩᱞᱩᱜ ᱪᱟᱸᱫ ᱚᱞ ᱤᱛᱩᱱ ᱟᱥᱲᱟ ᱛᱮ᱾ ᱟᱫᱚ ᱱᱚᱰᱮᱱ ᱠᱚ ᱢᱟᱹᱡᱷᱤ ᱵᱟᱵᱟ ᱢᱟᱯᱟᱧᱡᱤ ᱟᱭᱳ ᱠᱚ ᱴᱷᱮᱱᱤᱧ ᱪᱟᱞᱟᱜᱼᱟ, ᱩᱱᱠᱩᱣᱟᱜ ᱩᱯᱨᱩᱢ ᱵᱚᱱ ᱦᱟᱛᱟᱣᱟ᱾ ᱜᱚᱢᱠᱮ, ᱢᱟᱥᱮ ᱟᱹᱵᱤᱱᱟᱜ ᱩᱯᱨᱩᱢ ᱞᱟᱹᱭ ᱧᱚᱜ ᱵᱤᱱ ᱛᱟᱵᱚ᱾ ᱟᱹᱞᱤᱧᱟᱜ ᱩᱯᱨᱩᱢ ᱫᱚ ᱢᱚᱝᱜᱚᱞ ᱠᱤᱥᱠᱩ, ᱛᱩᱞᱩᱦᱟᱯᱟᱲᱟ᱾ ᱟᱪᱪᱷᱟ, ᱱᱚᱣᱟ ᱵᱤᱱᱤᱰ ᱯᱮ ᱮᱢᱮᱫ ᱛᱟᱵᱚᱱ ᱫᱚ ᱱᱚᱰᱮ ᱢᱟᱹᱡᱷᱤ ᱢᱟᱯᱟᱧᱡᱤ ᱠᱚ ᱛᱤᱱᱟᱹᱝ ᱥᱮᱴ ᱯᱮ ᱮᱢᱮᱫ ᱛᱟᱵᱚᱣᱟ? ᱱᱚᱰᱮ ᱫᱚ ᱢᱚᱬᱮ ᱜᱚᱴᱟᱝ ᱥᱮᱴ ᱞᱮ ᱮᱢᱮᱫᱼᱟ᱾ ᱟᱪᱪᱷᱟ, ᱯᱮ ᱢᱟᱦᱟ ᱦᱟᱹᱵᱤᱡ ᱱᱟᱦᱟᱜ ᱱᱚᱜᱼᱚᱭ ᱯᱮ ᱛᱚᱸᱜᱮ ᱛᱟᱦᱮᱸ ᱠᱟᱱᱟ᱾ ᱟᱨ ᱮᱴᱠᱮᱴᱚᱬᱮ ᱠᱚ ᱪᱮᱫ ᱠᱚ? ᱮᱴᱠᱮᱴᱚᱬᱮ ᱫᱚ ᱱᱤᱛᱚᱜ ᱪᱮᱫ ᱦᱚᱸ ᱵᱟᱝ ᱵᱩᱡᱷᱟᱹᱜ ᱠᱟᱱᱟ ᱦᱟᱸᱜ, ᱱᱟᱯᱟᱭ ᱛᱮᱜᱮ ᱥᱩᱨᱩᱠᱷᱩᱨᱩ ᱨᱮ ᱵᱤᱱᱤᱰ ᱪᱟᱹᱞᱩ ᱟᱠᱟᱱᱟ ᱦᱟᱸᱜ᱾ ᱟᱪᱪᱷᱟ, ᱛᱮᱦᱮᱧ ᱱᱚᱜᱼᱚᱭ ᱱᱤᱛᱚᱜ ᱦᱟᱹᱵᱤᱡ ᱛᱮ ᱯᱷᱟᱥᱴ ᱥᱤᱴᱤᱝ ᱫᱚ ᱱᱟᱦᱟᱜ ᱪᱮᱫ ᱪᱚ ᱪᱟᱵᱟᱜ ᱠᱟᱱ ᱛᱟᱯᱮᱭᱟ? ᱪᱟᱵᱟᱜ ᱠᱟᱱᱟ ᱦᱟᱸᱜ᱾ ᱟᱹᱰᱤ ᱟᱹᱰᱤ ᱥᱟᱨᱦᱟᱣ᱾ ᱟᱨ ᱢᱤᱫ ᱜᱚᱢᱠᱮ ᱱᱩᱭ ᱴᱷᱮᱱᱤᱧ ᱥᱮᱴᱮᱨᱚᱜᱼᱟ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧ ᱫᱚ ᱟᱹᱛᱩ ᱞᱳᱦᱟᱯᱟᱲᱟ, ᱦᱳᱭ᱾ ᱧᱩᱛᱩᱢ ᱛᱟᱹᱞᱤᱧ ᱯᱚᱢᱟ ᱠᱤᱥᱠᱩ᱾ ᱟᱨ ᱱᱚᱜᱼᱚᱭ ᱡᱮ ᱱᱟᱦᱟᱜ ᱵᱤᱱᱤᱰ ᱯᱮ ᱮᱢᱮᱫ ᱛᱟᱵᱚ ᱫᱚ, ᱱᱚᱣᱟ ᱛᱮᱦᱮᱧ ᱫᱚ ᱱᱟᱦᱟᱜ ᱢᱩᱪᱟᱹᱫ ᱢᱟᱦᱟ ᱛᱟᱯᱮ? ᱦᱳᱭ, ᱢᱩᱪᱟᱹᱫ ᱢᱟᱦᱟ ᱛᱟᱞᱮ ᱛᱮᱦᱮᱧ ᱫᱚ᱾ ᱟᱫᱚ ᱦᱚᱞᱟ ᱦᱚᱸ ᱢᱟᱦᱫᱮᱨ ᱦᱚᱸ ᱡᱚᱛᱚ ᱜᱮᱯᱮ ᱦᱮᱡ ᱞᱮᱱ ᱛᱟᱵᱚᱣᱟ? ᱡᱚᱛᱚ ᱜᱮᱞᱮ ᱦᱮᱡ ᱞᱮᱱ ᱛᱟᱦᱮᱸᱫ᱾ ᱟᱹᱰᱤ ᱟᱹᱰᱤ ᱥᱟᱨᱦᱟᱣ᱾ ᱤᱱᱟᱹ ᱛᱟᱭᱚᱢ ᱟᱨ ᱢᱤᱫ ᱜᱚᱢᱠᱮ ᱴᱷᱮᱱᱤᱧ ᱪᱟᱞᱟᱜᱼᱟ, ᱢᱟᱹᱡᱷᱤ ᱵᱟᱵᱟ᱾ ᱟᱪᱪᱷᱟ, ᱟᱹᱵᱤᱱᱟᱜ ᱩᱯᱨᱩᱢ ᱢᱟᱥᱮ ᱞᱟᱹᱭ ᱵᱤᱱ ᱛᱟᱵᱚ᱾ ᱟᱹᱞᱤᱧ ᱫᱚ ᱱᱚᱣᱟ ᱞᱳᱦᱟᱯᱟᱲᱟ ᱜᱚᱨᱟᱢ ᱨᱤᱱ ᱱᱟᱭᱠᱮ ᱠᱟᱱᱟᱞᱤᱧ᱾ ᱟᱨ ᱛᱮᱦᱮᱧ ᱱᱚᱣᱟ ᱢᱩᱞᱩᱜ ᱪᱟᱸᱫᱚ ᱚᱞ ᱤᱛᱩᱱ ᱟᱥᱲᱟ ᱠᱷᱚᱱ ᱚᱠᱟ ᱵᱤᱱᱤᱰ ᱞᱮ ᱮᱢᱮᱜᱼᱟ, ᱚᱱᱟ ᱫᱚ ᱟᱞᱮ ᱢᱟᱹᱡᱷᱤ, ᱱᱟᱭᱠᱮ, ᱡᱚᱜᱽ ᱢᱟᱹᱡᱷᱤ, ᱯᱟᱨᱟᱱᱤᱠ, ᱴᱚᱞᱟ ᱨᱤᱱ ᱱᱟᱦᱟᱜ ᱚᱠᱚᱭ ᱛᱟᱵᱚᱱ ᱢᱩᱠᱷᱤᱭᱟᱹ, ᱩᱱᱠᱩ ᱠᱟᱱᱟᱞᱮ ᱟᱞᱮ ᱫᱚ᱾ ᱟᱪᱪᱷᱟ, ᱟᱯᱮ ᱛᱤᱱᱟᱹᱝ ᱴᱚᱞᱟ ᱨᱮᱱ ᱯᱮ ᱮᱢᱮᱫ ᱛᱟᱵᱚᱣᱟ? ᱱᱚᱰᱮ ᱫᱚ ᱢᱚᱬᱮ ᱴᱚᱞᱟ ᱨᱤᱱ ᱵᱟᱝ, ᱢᱚᱬᱮ ᱜᱚᱴᱟᱝ ᱜᱚᱨᱟᱢ ᱨᱤᱱ ᱢᱟᱹᱡᱷᱤ ᱱᱟᱭᱠᱮ ᱞᱮ ᱮᱢᱮᱫ᱾ ᱟᱹᱰᱤ ᱟᱹᱰᱤ ᱥᱟᱨᱦᱟᱣ᱾ ᱱᱤᱛᱚᱜ ᱟᱨ ᱢᱤᱫ ᱵᱟᱵᱟ ᱦᱚᱲ ᱛᱟᱹᱠᱤᱱ ᱴᱷᱮᱱᱤᱧ ᱪᱟᱞᱟᱜᱼᱟ, ᱩᱱᱠᱤᱱᱟᱜ ᱩᱯᱨᱩᱢ ᱵᱚᱱ ᱤᱫᱤᱭᱟ᱾ ᱜᱚᱢᱠᱮ, ᱢᱟᱥᱮ ᱟᱹᱵᱤᱱᱟᱜ ᱩᱯᱨᱩᱢ ᱞᱟᱹᱭ ᱵᱤᱱ ᱛᱟᱵᱚ᱾ ᱞᱚᱠᱷᱚᱱ ᱴᱩᱰᱩ᱾ ᱟᱪᱪᱷᱟ, ᱱᱚᱜᱼᱚᱭ ᱡᱮ ᱯᱮ ᱢᱟᱦᱟ ᱵᱤᱱᱤᱰ ᱯᱮ ᱮᱢᱮᱫ ᱛᱟᱵᱚᱱ ᱫᱚ, ᱟᱨ ᱪᱮᱫ ᱠᱚ ᱮᱴᱠᱮᱴᱚᱬᱮ ᱯᱟᱞᱮ? ᱟᱫᱚ ᱟᱹᱵᱤᱱ ᱫᱚ ᱱᱚᱣᱟ ᱱᱟᱦᱟᱜ ᱢᱟᱹᱡᱷᱤ ᱢᱚᱬᱮ ᱦᱚᱲ ᱠᱷᱚᱱ ᱫᱚ ᱚᱠᱟ ᱯᱚᱫᱽ ᱨᱮ ᱢᱮᱱᱟᱜ ᱵᱤᱱᱟ ᱟᱹᱵᱤᱱ ᱫᱚ? ᱯᱟᱨᱟᱱᱤᱠ ᱯᱚᱫᱽ᱾ ᱟᱹᱰᱤ ᱟᱹᱰᱤ ᱥᱟᱨᱦᱟᱣ᱾ ᱜᱚᱢᱠᱮ, ᱟᱨ ᱢᱤᱫ ᱦᱚᱲ ᱴᱷᱮᱱᱤᱧ ᱪᱟᱞᱟᱜᱼᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ ᱛᱟᱵᱚᱱ᱾ ᱟᱹᱞᱤᱧᱟᱜ ᱩᱯᱨᱩᱢ ᱫᱚ ᱠᱟᱲᱡᱟ ᱵᱟᱥᱠᱮ ᱟᱨ ᱟᱹᱛᱩ ᱛᱟᱹᱞᱤᱧ ᱫᱚ ᱞᱳᱦᱟᱯᱟᱲᱟ᱾ ᱱᱚᱣᱟ ᱚᱞ ᱤᱛᱩᱱ ᱟᱥᱲᱟ ᱨᱮᱱᱟᱜ ᱧᱩᱛᱩᱢ ᱫᱚ ᱪᱮᱫ ᱯᱮ? ᱢᱩᱞᱩᱡ ᱪᱟᱸᱫᱚ ᱚᱞ ᱤᱛᱩᱱ ᱟᱥᱲᱟ᱾ ᱟᱪᱪᱷᱟ, ᱢᱩᱞᱩᱡ ᱪᱟᱸᱫᱚ ᱚᱞ ᱤᱛᱩᱱ ᱟᱥᱲᱟ ᱨᱮᱱᱟᱜ ᱯᱮ ᱢᱟᱦᱟ ᱵᱤᱱᱤᱰ ᱯᱮ ᱮᱢ ᱦᱩᱭ ᱠᱮᱫ ᱜᱮᱭᱟ᱾ ᱛᱮᱦᱮᱧ ᱫᱚ ᱱᱟᱦᱟᱜ ᱢᱩᱪᱟᱹᱫ, ᱦᱳᱭ, ᱢᱩᱪᱟᱹᱫ ᱢᱟᱦᱟ ᱠᱟᱱᱟ᱾ ᱟᱪᱪᱷᱟ, ᱟᱨ ᱮᱴᱠᱮᱴᱚᱬᱮ ᱠᱚ ᱪᱮᱫ ᱠᱚ ᱦᱩᱭ ᱮᱴᱠᱮᱴᱚᱬᱮ ᱠᱚᱫᱚ ᱪᱮᱫ ᱦᱚᱸ ᱵᱟᱝ ᱦᱩᱭᱩᱜ ᱠᱟᱱᱟ᱾ ᱱᱟᱯᱟᱭ ᱛᱮᱜᱮ ᱚᱞ ᱠᱮ ᱱᱟᱯᱟᱭ ᱛᱮᱜᱮ ᱪᱟᱹᱞᱩ ᱟᱠᱟᱱᱟ᱾ ᱟᱹᱰᱤ ᱟᱹᱰᱤ ᱥᱟᱨᱦᱟᱣ᱾ ᱢᱟᱥᱮ ᱢᱤᱫᱴᱮᱡ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱥᱳᱢᱵᱟᱨ ᱴᱩᱰᱩ᱾ ᱟᱪᱪᱷᱟ, ᱛᱮᱦᱮᱧ ᱵᱤᱱᱤᱰ ᱵᱤᱱ ᱮᱢᱮᱫᱼᱟ? ᱦᱚᱸ, ᱵᱤᱱᱤᱰ ᱞᱤᱧ ᱮᱢᱮᱫᱼᱟ᱾ ᱛᱤᱱᱟᱹᱜ ᱪᱟᱱᱟᱪ ᱨᱮ ᱵᱤᱱ ᱮᱢᱮᱫᱼᱟ? ᱞᱚᱭᱟᱨ ᱪᱟᱱᱟᱪ ᱨᱮᱞᱤᱧ ᱮᱢᱮᱫᱼᱟ᱾ ᱛᱮᱦᱮᱧᱟᱜ ᱥᱟᱛᱟᱢ ᱫᱚ ᱪᱮᱫ ᱛᱟᱦᱮᱸ? ᱱᱟᱜᱟᱢ ᱟᱨ ᱚᱛᱱᱚᱜ᱾ ᱟᱪᱪᱷᱟ, ᱫᱮᱠᱷᱤ ᱪᱮᱫ ᱞᱮᱠᱟ, ᱱᱟᱯᱟᱭ ᱜᱮ ᱦᱩᱭᱩᱜ ᱠᱟᱱᱟ? ᱦᱚᱸ, ᱱᱟᱯᱟᱭ ᱜᱮᱞᱮ ᱚᱞᱮᱫᱼᱟ᱾ ᱟᱪᱪᱷᱟ, ᱟᱪᱪᱷᱟ, ᱴᱷᱤᱠ ᱜᱮᱭᱟ᱾ ᱛᱚᱵᱮ ᱛᱤᱱᱟᱹᱜ ᱜᱤᱫᱽᱨᱟᱹ ᱯᱮ ᱮᱢᱮᱫᱼᱟ ᱱᱚᱣᱟ ᱟᱥᱲᱟ ᱨᱮ? ᱱᱚᱣᱟ ᱟᱥᱲᱟ ᱨᱮ ᱟᱥᱲᱟ ᱧᱩᱛᱩᱢ ᱞᱟᱹᱭ ᱢᱮᱥᱮ ᱪᱮᱫ? ᱱᱚᱣᱟ ᱟᱥᱲᱟ ᱨᱮᱭᱟᱜ ᱧᱩᱛᱩᱢ ᱫᱚ ᱦᱩᱭᱩᱜ ᱠᱟᱱᱟ ᱢᱩᱞᱩᱡ ᱪᱟᱸᱫᱚ ᱚᱞ ᱤᱛᱩᱱ ᱟᱥᱲᱟ᱾ ᱟᱹᱞᱤᱧ ᱫᱚ ᱱᱚᱣᱟ ᱢᱩᱞᱩᱡ ᱪᱟᱸᱫᱚ ᱚᱞ ᱤᱛᱩᱱ ᱟᱥᱲᱟ ᱨᱮ ᱵᱤᱱᱤᱰ ᱞᱤᱧ ᱮᱢᱮᱫᱼᱟ ᱟᱨ ᱟᱹᱞᱤᱧᱟᱜ ᱟᱥᱲᱟ ᱧᱩᱛᱩᱢ ᱫᱚ ᱦᱩᱭᱩᱜ ᱠᱟᱱᱟ ᱪᱟᱸᱫᱽᱨᱟ ᱴᱩᱰᱩ ᱚᱞ ᱤᱛᱩᱱ ᱟᱥᱲᱟ᱾ ᱟᱹᱰᱤ ᱟᱹᱰᱤ ᱥᱟᱨᱦᱟᱣ᱾ ᱟᱨ ᱫᱩᱲᱩᱵ ᱛᱟᱵᱚᱱ᱾ ᱵᱟᱹᱵᱩ ᱜᱤᱫᱽᱨᱟᱹ, ᱟᱹᱵᱤᱱᱟᱜ ᱩᱯᱨᱩᱢ ᱢᱟᱥᱮ ᱞᱟᱹᱭ ᱵᱤᱱ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱚᱢᱚᱨᱮᱱᱫᱨᱚ ᱴᱩᱰᱩ᱾ ᱟᱹᱞᱤᱧ ᱫᱚ ᱪᱟᱸᱫᱽᱨᱟ ᱴᱩᱰᱩ ᱚᱞ ᱤᱛᱩᱱ ᱟᱥᱲᱟ ᱵᱟᱹᱞᱤᱭᱟᱹᱯᱟᱫᱟ ᱠᱷᱚᱱ ᱞᱤᱧ ᱦᱮᱡ ᱥᱮᱴᱮᱨ ᱟᱠᱟᱱᱟ᱾ ᱟᱪᱪᱷᱟ, ᱟᱪᱪᱷᱟ, ᱟᱪᱪᱷᱟ᱾ ᱱᱚᱰᱮ ᱚᱠᱟ ᱪᱟᱱᱟᱪ ᱨᱮᱵᱤᱱ ᱮᱢᱮᱫᱼᱟ? ᱟᱹᱞᱤᱧ ᱫᱚ ᱞᱚᱭᱟᱨ ᱪᱟᱱᱟᱪ ᱨᱮᱞᱤᱧ ᱮᱢᱮᱫᱼᱟ᱾ ᱦᱮᱸ, ᱦᱮᱸ᱾ ᱛᱮᱦᱮᱧᱟᱜ ᱥᱟᱛᱟᱢ ᱫᱚ ᱪᱮᱫ ᱠᱚ ᱢᱮᱱᱟᱜᱼᱟ? ᱛᱮᱦᱮᱧ ᱫᱚ ᱱᱟᱜᱟᱢ ᱚᱛᱱᱚᱜ ᱢᱮᱱᱟᱜ ᱟᱠᱟᱫᱼᱟ, ᱚᱱᱟ ᱜᱮᱞᱮ ᱮᱢᱮᱫᱼᱟ᱾ ᱟᱨ ᱛᱤᱱᱟᱹᱜ ᱦᱟᱨᱠᱮᱛ ᱵᱩᱡᱷᱟᱹᱜ ᱠᱟᱱᱟ ᱪᱮ? ᱵᱟᱝ, ᱟᱹᱰᱤ ᱵᱷᱟᱹᱜᱤ ᱵᱩᱡᱷᱟᱹᱜ ᱠᱟᱱᱟ᱾ ᱟᱹᱰᱤ ᱱᱟᱯᱟᱭ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ଭାଇ, ତମ ପରିଚୟ ଟିକେ ଦେଲ। ମହେଶ୍ୱର ସିଂ। ଆଉ ଘର? ରଙ୍ଗମାଟିଆ। ଏଠି କଣ କରୁଛ? ଅଲଚିକିର ପାଠ ପଢୁଛି। ପାଠ ପଢୁଛ ନା ପରୀକ୍ଷା ଦଉଛ? ପରୀକ୍ଷା ଦଉଛି। ପରୀକ୍ଷା ଦଉଛ? ଆଜ୍ଞା। ଆଉ କେମିତି ଲାଗୁଛି ବର୍ତ୍ତମାନ ଅଲଚିକିର ପରୀକ୍ଷା? ଭଲ ଲାଗୁଛି। ଭଲ ଲାଗୁଛି? ଠିକ ଅଛି, ଠିକ ଅଛି। ଦିଦି, ତମ ପରିଚୟ ଟିକେ ଦେଲ। ଭାରତୀ ସିଂ। ଆଚ୍ଛା, ତମେ ବର୍ତ୍ତମାନ କଣ ପାଇଁ ଆସିଛ ଏଠି? ଅଲଚିକି ପାଠ ପଢିବାକୁ। ପରୀକ୍ଷା ଦେବାକୁ? ହଁ, ପରୀକ୍ଷା ଦେବାକୁ। ଆଚ୍ଛା, ତ ବର୍ତ୍ତମାନ ଅଲଚିକି ପରୀକ୍ଷାର ତମକୁ କେମିତି, କେତେ ଖୁସି ଲାଗୁଛି? ବହୁତ ଖୁସି ଲାଗୁଛି। ବହୁତ ଖୁସି? ହଁ। ᱟᱪᱪᱷᱟ, ᱟᱪᱪᱷᱟ, ᱴᱷᱤᱠ ᱟᱪᱷᱮ᱾ ᱟᱨ ᱵᱤᱴᱤ, ᱟᱢᱟᱜ ᱩᱯᱨᱩᱢ ᱞᱟᱹᱭ ᱢᱮᱥᱮ᱾ ᱥᱩᱵᱷᱚᱫᱨᱟ ᱢᱟᱨᱰᱤ᱾ ᱟᱨ ᱚᱠᱟ ᱪᱟᱱᱟᱪ ᱨᱮ ᱯᱚᱨᱤᱠᱠᱷᱟ ᱢᱮᱱᱟᱜᱼᱟ? ᱪᱮᱛᱟᱱ ᱪᱟᱱᱟᱪ᱾ ᱟᱪᱪᱷᱟ, ᱟᱪᱪᱷᱟ᱾ ᱛᱤᱱᱟᱹᱜ ᱠᱚᱥᱴᱚ ᱦᱟᱨᱰ ᱯᱚᱨᱤ ᱦᱮᱡ ᱟᱠᱟᱱᱟ ᱠᱚᱥᱪᱮᱱ? ᱟᱞᱜᱟ ᱜᱮ ᱠᱚ ᱵᱟᱝ ᱠᱚ᱾ ᱟᱪᱪᱷᱟ, ᱛᱤᱱᱟᱹᱜ ᱠᱩᱥᱤ ᱦᱮᱱᱟᱜ ᱢᱮᱭᱟ? ᱠᱩᱥᱤ᱾ ᱟᱪᱪᱷᱟ, ᱚᱞ ᱫᱟᱲᱮᱭᱟᱜ ᱠᱟᱱᱟᱢ? ᱦᱩᱸ᱾ ᱛᱮᱦᱮᱧᱟᱜ ᱥᱟᱛᱟᱢ ᱪᱮᱫ ᱨᱮᱱᱟᱜ? ᱥᱳᱥᱟᱞ ᱥᱟᱭᱮᱱᱥ᱾ ᱦᱮᱸ, ᱚᱞ ᱫᱟᱲᱮᱭᱟᱜ ᱠᱟᱱᱟᱢ? ᱦᱩᱸ᱾ ᱟᱹᱰᱤ ᱟᱹᱰᱤ ᱥᱟᱨᱦᱟᱣ᱾ ᱟᱪᱪᱷᱟ ᱜᱚᱢᱠᱮ, ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱛᱤᱞᱠᱟᱹ ᱵᱟᱥᱠᱮ᱾ ᱟᱪᱪᱷᱟ, ᱱᱚᱰᱮ ᱫᱚ ᱪᱮᱫ ᱠᱷᱟᱹᱛᱤᱨ ᱵᱤᱱ ᱦᱮᱡ ᱟᱠᱟᱱᱟ? ᱮᱠᱡᱟᱢ ᱮᱢ᱾ ᱟᱪᱪᱷᱟ, ᱵᱤᱱᱤᱰ ᱮᱢᱚᱜ? ᱦᱮᱸ᱾ ᱟᱪᱪᱷᱟ, ᱚᱠᱟ ᱪᱟᱱᱟᱪ ᱨᱮᱵᱤᱱ ᱮᱢᱮᱜᱼᱟ? ᱞᱚᱭᱟᱨ᱾ ᱟᱹᱛᱩ ᱫᱚ ᱚᱠᱟᱨᱮ? ᱠᱷᱳᱣᱟᱲ᱾ ᱟᱪᱪᱷᱟ, ᱟᱹᱰᱤ ᱟᱹᱰᱤ ᱥᱟᱨᱦᱟᱣ᱾